ହେଇଗଲା 123 ବର୍ଷ। ମୋ ଦାଦାର ବାପାର କାକାର ବାପା। ᱱᱩᱠᱩ ᱫᱚ ᱥᱩᱞᱟᱹᱭᱯᱟᱲ ᱰᱮᱢ ᱨᱚᱠᱚᱡ᱾ ᱵᱟᱱᱟᱢ ᱦᱩᱭ ᱥᱮ ᱪᱮᱫ ᱞᱮᱠᱟ? 35᱾ ᱥᱟᱱᱟᱢ ᱠᱚᱜᱮ ᱡᱚᱦᱟᱨ᱾ ᱡᱚᱥᱤᱯᱩᱨ ᱠᱷᱚᱱ ᱵᱤᱥᱳᱭ ᱥᱮᱱᱚᱜ NH road ᱨᱮ ᱢᱮᱱᱟᱜ ᱢᱚᱭᱩᱨᱵᱷᱚᱸᱡᱽ ᱨᱮᱱᱟᱜ ᱟᱨ ᱢᱤᱫᱴᱤᱡ ᱥᱟᱱᱛᱟᱲ ᱠᱚᱣᱟᱜ ᱦᱟᱴ, ᱢᱚᱞᱫᱟ ᱦᱟᱴ ᱛᱮᱦᱮᱧ ᱫᱚᱵᱚᱱ ᱧᱮᱞᱟ᱾ ᱛᱮᱦᱮᱧᱟᱜ ᱵᱷᱤᱰᱤᱭᱳ ᱨᱮᱫᱚ ᱟᱹᱰᱤ ᱱᱟᱣᱟ ᱱᱟᱣᱟ ᱡᱤᱱᱤᱥ ᱵᱚᱱ ᱧᱮᱞ ᱫᱟᱲᱮᱭᱟᱜᱼᱟ᱾ ᱟᱥᱟ ᱤᱧ ᱵᱷᱤᱰᱤᱭᱳ ᱢᱩᱪᱟᱹᱫ ᱫᱷᱟᱹᱨᱤᱡ ᱵᱚᱱ ᱧᱮᱞᱟ᱾ ᱱᱚᱣᱟ ᱦᱟᱴ ᱫᱚ ᱛᱟᱨᱟᱥᱤᱧ ᱦᱟᱴ ᱠᱟᱱᱟ᱾ ᱱᱤᱛᱚᱝ ᱜᱮ ᱫᱩᱨ ᱫᱩᱨ ᱦᱚᱲ ᱠᱚᱠᱚ ᱦᱤᱡᱩᱜ ᱠᱟᱱᱟ᱾ ᱱᱚᱜᱼᱚᱭ ᱮᱦᱚᱵ ᱨᱮ ᱵᱚᱞᱚ ᱛᱚᱨᱟ ᱜᱮ ᱦᱟᱨᱰᱣᱮᱭᱟᱨ ᱫᱚᱠᱟᱱ ᱵᱚᱱ ᱧᱟᱢ ᱠᱮᱜᱼᱟ᱾ ᱫᱮᱞᱟ ᱵᱚᱱ ᱧᱮᱞ ᱞᱮᱜᱮ ᱱᱚᱰᱮ ᱪᱮᱫ ᱪᱮᱫ ᱧᱟᱢᱚᱜ ᱠᱟᱱᱟ ᱱᱟᱣᱟ ᱡᱤᱱᱤᱥ ᱠᱚ᱾ ᱟᱵᱚ ᱠᱚᱣᱟᱜ ᱢᱮᱲᱦᱮᱫ ᱥᱟᱠᱚᱢ ᱫᱚ ᱜᱚᱫᱟ ᱩᱛᱟᱹᱨ ᱟᱠᱟᱱᱟ᱾ ᱚᱱᱟ ᱥᱟᱞᱟᱜ ᱛᱮ ᱢᱮᱱᱟᱜᱼᱟ ᱠᱩᱰᱤ ᱠᱚ, ᱯᱟᱞ ᱠᱚ, ᱨᱩᱠᱟᱹ ᱠᱚ, ᱟᱨ ᱩᱜᱽᱞᱤ ᱫᱚ ᱟᱹᱰᱤ ᱞᱮᱠᱟᱱ ᱩᱜᱽᱞᱤ ᱢᱮᱱᱟᱜᱼᱟ᱾ ᱚᱱᱟ ᱥᱟᱞᱟᱜ ᱛᱮ ᱥᱟᱨ ᱦᱚᱸ ᱯᱚᱛᱟᱣ ᱟᱠᱟᱱᱟ᱾ ᱤᱱᱟᱹ ᱛᱟᱭᱚᱢ ᱠᱟᱴ ᱨᱮᱱᱟᱜ ᱫᱚ ᱪᱮᱫ ᱠᱚ ᱧᱟᱢᱚᱜ ᱠᱟᱱᱟ, ᱫᱮᱞᱟ ᱵᱚᱱ ᱧᱮᱞ ᱞᱮᱜᱮ ᱥᱮ᱾ ᱱᱚᱰᱮ ᱦᱚᱸ ᱥᱟᱨ ᱠᱚ, ᱚᱱᱟ ᱥᱟᱞᱟᱜ ᱛᱮ ᱠᱟᱨᱦᱟ ᱠᱚ, ᱰᱟᱸᱰᱚᱢ ᱠᱚ᱾ ᱟᱨᱮ, ᱚᱱᱟ ᱫᱚ ᱪᱮᱫ ᱠᱟᱱᱟ? ᱫᱮᱞᱟ ᱵᱚᱱ ᱧᱮᱞ ᱞᱮᱜᱮ ᱥᱮ᱾ ᱳᱦᱳ, ᱵᱟᱱᱟᱢ ᱠᱟᱱᱟ᱾ ᱦᱟᱯᱮ ᱥᱮ ᱵᱚ ᱠᱩᱞᱤ ᱞᱮᱠᱚ᱾ ᱵᱟᱱᱟᱢ ᱦᱩᱭ ᱚᱸᱰᱮ ᱥᱮ ᱪᱮᱫ ᱞᱮᱠᱟ? 35᱾ 3500᱾ ᱟᱨ ᱛᱤᱨᱭᱳ ᱫᱚ? ᱡᱚᱲ? ᱫᱮᱞᱟ ᱵᱚ ᱥᱮᱱ ᱞᱮᱱ ᱜᱮ ᱱᱤᱛᱚᱝ ᱫᱚ ᱞᱩᱜᱽᱲᱤ ᱦᱟᱴ ᱥᱮᱫ᱾ ᱞᱩᱜᱽᱲᱤ ᱦᱟᱴ ᱫᱚ ᱱᱚᱜᱼᱚ ᱱᱚᱣᱟ ᱡᱮᱠᱮᱴ ᱛᱮᱜᱮ ᱥᱚᱵᱷᱟ ᱟᱠᱟᱱᱟ᱾ ᱱᱚᱛᱮᱱ ᱠᱚ ᱢᱤᱫ ᱵᱟᱨ ᱦᱚᱲᱤᱧ ᱠᱩᱞᱤ ᱠᱮᱫ ᱠᱚᱣᱟ, ᱚᱱᱞᱟᱭᱤᱱ ᱫᱚ ᱟᱹᱰᱤ ᱠᱚᱢ ᱦᱚᱲ ᱜᱮᱠᱚ ᱥᱚᱯᱤᱝᱟ᱾ ᱡᱚᱛᱚᱣᱟᱜ ᱜᱮᱛᱚ ᱱᱚᱣᱟ ᱦᱟᱴ ᱨᱮ ᱧᱟᱢᱚᱜ ᱠᱟᱱᱟ, ᱟᱨ ᱚᱱᱞᱟᱭᱤᱱ ᱫᱚ ᱪᱮᱫᱟᱜ? ᱫᱮᱞᱟ ᱵᱚᱱ ᱱᱚᱰᱮᱱ ᱠᱚ ᱞᱩᱜᱽᱲᱤ ᱫᱚᱠᱟᱱ ᱠᱚ ᱠᱩᱞᱤ ᱵᱩᱡᱷᱟᱹᱣ ᱠᱚᱣᱟ, ᱛᱤᱱᱟᱹᱜ ᱥᱮᱨᱢᱟ ᱠᱷᱚᱱ ᱱᱚᱣᱟ ᱦᱟᱴ ᱨᱮᱫᱚ ᱠᱚ ᱦᱟᱴᱚᱜ ᱠᱟᱱᱟ ᱟᱨ ᱪᱮᱫ ᱪᱮᱫ ᱠᱚ ᱟᱹᱜᱩᱭᱮᱫᱼᱟ᱾ ଏଟା କୋଉ ହାଟଟା ଆସିଛ ତମେ? ଏଟା ଆମେ ଆସିଛୁ ମରଦା ହାଟ। ଏଟା କେତେ ବର୍ଷ ହେଲାଣି ଆସିବା? ହେଇଗଲା 123 ବର୍ଷ। ମୋର ଦାଦାର ବାପାର କାକାର ବାପା, ତାର ଦାଦା ଅଜା କରି। ସବୁ ଲୁଗା ଆଣ, ହେଁ? ସବୁ ଲୁଗା, ଖାଲି ଶାଢ଼ୀ ଛଡ଼ା ସବୁ ଆମେ ଆଣୁ। ᱱᱩᱱᱟᱹᱜ ᱥᱮᱬᱟ ᱛᱮ ᱦᱟᱴ ᱢᱮᱱᱟᱜᱼᱟ᱾ ᱟᱨ ᱱᱚᱣᱟ ᱢᱟ ᱢᱤᱫ ᱯᱟᱦᱴᱟ ᱨᱮᱱᱟᱜ ᱵᱷᱤᱭᱩ ᱠᱟᱱᱟ, ᱟᱨᱦᱚᱸ ᱜᱚᱴᱟ ᱦᱟᱴ ᱢᱟ ᱢᱮᱱᱟᱜ ᱜᱮ᱾ ᱫᱮᱞᱟ ᱵᱚ ᱱᱤᱛᱚᱝ ᱫᱚ ᱠᱟᱸᱥᱟ ᱛᱷᱟᱹᱨᱤ ᱵᱟᱹᱴᱤ ᱫᱚᱠᱟᱱ ᱥᱮᱫ ᱵᱚ ᱥᱮᱱ ᱞᱮᱱ᱾ ᱢᱮᱱ ᱟᱠᱚ ᱱᱚᱛᱮᱱᱟᱜ ᱛᱷᱟᱹᱨᱤ ᱵᱟᱹᱴᱤ ᱨᱮᱫᱚ ᱟᱹᱰᱤ ᱤᱭᱩᱱᱤᱠ ᱰᱤᱡᱟᱭᱤᱱ ᱛᱟᱦᱮᱱᱟ᱾ ᱱᱚᱜᱼᱚᱭ ᱵᱚᱱ ᱧᱮᱞᱮᱫ ᱜᱮᱭᱟ, ᱵᱟᱹᱴᱤ ᱠᱚ, ᱛᱷᱟᱹᱨᱤ ᱠᱚ, ᱜᱷᱟᱜᱽᱨᱟ ᱠᱚ, ᱟᱨ ᱤᱧ ᱫᱚ ᱱᱚᱜᱼᱚ ᱱᱚᱣᱟ ᱞᱚᱴᱟ ᱵᱮᱥᱤ ᱫᱚᱧ ᱠᱩᱥᱤᱭᱟᱜ ᱠᱟᱱᱟ᱾ ᱱᱚᱜᱼᱚᱭ ᱵᱚᱱ ᱧᱮᱞᱮᱫ ᱜᱮᱭᱟ ᱛᱷᱟᱹᱨᱤ, ᱟᱨᱦᱚᱸ ᱜᱷᱟᱜᱽᱨᱟ, ᱱᱚᱣᱟ ᱫᱚ ᱠᱟᱸᱥᱟ ᱨᱮᱱᱟᱜ ᱠᱟᱱᱟ, ᱨᱚᱯᱷᱚᱞ ᱨᱮᱱᱟᱜ ᱦᱚᱸ ᱢᱮᱱᱟᱜᱼᱟ, ᱥᱴᱤᱞ ᱨᱮᱱᱟᱜ ᱦᱚᱸ ᱢᱮᱱᱟᱜᱼᱟ᱾ ᱛᱚ ᱱᱚᱣᱟ ᱢᱤᱫᱴᱤᱡ ᱦᱟᱴ ᱨᱮᱜᱮ ᱵᱟᱯᱞᱟ ᱨᱮᱱᱟᱜ ᱥᱟᱱᱟᱢ ᱥᱟᱯᱟᱵ ᱧᱟᱢᱚᱜᱼᱟ᱾ ᱫᱮᱞᱟ ᱵᱚᱱ ᱱᱤᱛᱚᱝ ᱫᱚ ᱟᱵᱚ ᱠᱚᱣᱟᱜ ᱞᱩᱜᱽᱲᱤ ᱫᱚᱠᱟᱱ ᱥᱮᱫ ᱵᱚ ᱥᱮᱱ ᱞᱮᱱ ᱜᱮ, ᱪᱮᱫ ᱠᱚ ᱧᱟᱢᱚᱜ ᱠᱟᱱᱟ, ᱪᱮᱫ ᱠᱚᱫᱚ ᱵᱟᱝ᱾ ᱟᱵᱚ ᱠᱚᱣᱟᱜ ᱞᱩᱜᱽᱲᱤ ᱠᱚ ᱢᱩᱫᱽ ᱨᱮᱫᱚ ᱡᱷᱟᱹᱞᱟᱜ ᱠᱟᱪᱟ, ᱰᱤᱥᱠᱳ ᱡᱷᱟᱹᱞᱟᱜ, ᱰᱤᱥᱠᱳ ᱠᱟᱪᱟ, ᱟᱨ ᱜᱮ ᱯᱟᱹᱧᱪᱤ, ᱟᱨ ᱥᱟᱥᱟᱝ ᱡᱷᱟᱹᱞᱟᱜ, ᱥᱟᱥᱟᱝ ᱠᱟᱪᱟ, ᱵᱟᱯᱞᱟ ᱨᱮ ᱵᱟᱠᱷᱨᱟ᱾ ᱱᱚᱣᱟ ᱫᱚ ᱤᱫᱤ ᱠᱟᱛᱮ ᱥᱟᱥᱟᱝ ᱦᱚᱸ ᱵᱟᱭ ᱯᱟᱲᱟᱜᱼᱟ᱾ ᱟᱨ ᱠᱚ ᱮᱴᱟᱜ ᱦᱟᱴ ᱞᱮᱠᱟᱜᱮ ᱱᱚᱰᱮ ᱦᱚᱸ ᱫᱟᱹᱛᱟᱹᱱᱤ ᱠᱚ, ᱥᱟᱠᱟᱢ ᱠᱚ᱾ ᱫᱮᱞᱟ ᱵᱚᱱ ᱱᱤᱛᱚᱝ ᱫᱚ ᱯᱚᱨᱤᱵᱟ ᱦᱟᱴ ᱥᱮᱫ ᱵᱚ ᱥᱮᱱ ᱞᱮᱱ ᱜᱮ᱾ ᱱᱚᱰᱮ ᱵᱚ ᱠᱩᱞᱤ ᱵᱩᱡᱷᱟᱹᱣ ᱠᱚᱣᱟ ᱪᱮᱫ ᱞᱮᱠᱟ ᱨᱮᱴ ᱢᱮᱱᱟᱜᱼᱟ᱾ ᱨᱮᱴ ᱠᱚᱫᱚ ᱤᱱᱠᱟᱹᱱ ᱜᱮᱭᱟ᱾ ᱫᱮᱞᱟ ᱵᱚᱱ ᱱᱤᱛᱚᱝ ᱫᱚ ᱱᱚᱛᱮᱱ ᱠᱚᱣᱟᱜ ᱪᱟᱹᱥᱤ ᱦᱟᱴ ᱵᱚ ᱧᱮᱞᱟ᱾ ᱟᱨᱮ, ᱱᱚᱣᱟ ᱫᱚ ᱪᱮᱫ ᱠᱟᱱᱟ? ᱞᱟᱢᱟ? ᱫᱮᱞᱟ ᱥᱮ ᱵᱚ ᱠᱩᱞᱤ ᱞᱮᱠᱚ ᱜᱮ᱾ ᱱᱚᱣᱟ ᱫᱚ ᱦᱟᱛᱟ ᱦᱟᱜ? ᱪᱮᱫ ᱞᱮᱠᱟ ᱵᱷᱟᱜᱽ? 10 ᱴᱟᱠᱟ? 10 ᱴᱟᱠᱟ᱾ ᱱᱚᱛᱮᱱᱟᱜ ᱪᱟᱹᱥᱤ ᱦᱟᱴ ᱨᱮᱫᱚ ᱡᱚᱛᱚᱣᱟᱜ ᱠᱚ ᱡᱩᱲᱟᱹᱣ ᱟᱠᱟᱫᱼᱟ᱾ ᱱᱚᱜᱼᱚᱭ ᱵᱚᱱ ᱧᱮᱞᱮᱫ ᱜᱮᱭᱟ, ᱡᱚᱛᱚᱣᱟᱜ ᱡᱤᱱᱤᱥ ᱠᱚ ᱡᱩᱲᱟᱹᱣ ᱟᱠᱟᱫᱼᱟ᱾ ᱠᱟᱨᱩᱞᱟ ᱠᱚ, ᱵᱷᱩᱸᱰᱤ ᱠᱚ, ᱢᱟᱹᱨᱤᱪ ᱠᱚ ᱡᱩᱲᱩ ᱠᱟᱛᱮ ᱟᱹᱠᱷᱨᱤᱧ ᱯᱟᱞᱮᱱ ᱥᱩᱵᱤᱫᱷᱟ ᱠᱚ ᱵᱩᱡᱷᱟᱹᱣᱟ, ᱚᱱᱟ ᱠᱷᱟᱹᱛᱤᱨ ᱱᱚᱣᱟ ᱫᱚᱠᱚ ᱡᱩᱲᱟᱹᱣ ᱟᱠᱟᱫᱼᱟ᱾ ᱫᱮᱞᱟ ᱵᱚ ᱦᱟᱱᱟ ᱢᱟᱲᱟᱝ ᱥᱮᱫ ᱵᱚ ᱥᱮᱱ ᱤᱫᱤ ᱞᱮᱱ ᱜᱮ᱾ ᱟᱨᱮ, ᱱᱚᱰᱮ ᱫᱚ ᱪᱮᱫ ᱠᱚ ᱜᱚᱦᱚᱲᱤᱭᱟ? ᱩᱱᱟᱹᱜ ᱨᱟᱹᱯᱤᱡ ᱞᱮᱠᱟ ᱦᱚᱲ ᱠᱚ ᱛᱤᱸᱜᱩ ᱟᱠᱟᱱᱟ᱾ ᱳᱦᱳ, ᱥᱤᱧ ᱟᱲᱟᱜ ᱠᱟᱱᱟ᱾ ᱱᱟᱣᱟ ᱜᱮ ᱚᱰᱚᱠᱚᱜ ᱠᱟᱱᱛᱮ ᱚᱱᱟ ᱛᱮᱠᱚ ᱨᱮᱯᱮᱡ ᱠᱟᱱᱟ᱾ ᱟᱨ ᱱᱚᱣᱟ ᱢᱟ ᱟᱵᱚᱣᱟᱜ ᱢᱟ ᱯᱷᱮᱵᱟᱨᱤᱴ ᱩᱛᱩ ᱠᱟᱱᱟ, ᱟᱲᱟᱜ ᱩᱛᱩ ᱠᱟᱱᱟ᱾ ᱱᱚᱣᱟ ᱵᱟᱥᱠᱮ ᱫᱟᱠᱟ ᱥᱟᱞᱟᱜ ᱟᱹᱰᱤ ᱱᱟᱯᱟᱭ ᱯᱚᱴᱟᱜᱼᱟ, ᱚᱱᱟᱛᱮ ᱦᱚᱲ ᱠᱚ ᱨᱮᱯᱮᱡ ᱩᱛᱟᱹᱨᱚᱜ ᱠᱟᱱᱟ᱾ ᱫᱮᱞᱟ ᱵᱚᱱ ᱱᱤᱛᱚᱝ ᱫᱚ ᱦᱟᱱᱟ ᱢᱟᱲᱟᱝ ᱥᱮᱫ ᱵᱚ ᱥᱮᱱ ᱞᱮᱱ᱾ ᱠᱷᱟᱹᱧᱪᱤ ᱠᱚ, ᱱᱚᱛᱮᱱᱟᱜ ᱠᱷᱟᱹᱧᱪᱤ ᱠᱚ, ᱡᱚᱱᱚᱜ ᱠᱚ, ᱦᱟᱴᱟᱜ ᱠᱚ, ᱟᱹᱰᱤ ᱱᱟᱯᱟᱭ ᱱᱟᱯᱟᱭᱟᱜ ᱠᱟᱱᱟ᱾ ᱫᱮᱞᱟ ᱵᱚᱱ ᱱᱤᱛᱚᱝ ᱫᱚ ᱱᱚᱛᱮᱱᱟᱜ ᱴᱩᱠᱩᱡ ᱪᱮᱞᱟᱝ ᱵᱚᱱ ᱧᱮᱞᱟ᱾ ᱴᱩᱠᱩᱡ ᱠᱚ, ᱪᱮᱞᱟᱝ ᱠᱚ, ᱴᱩᱢᱟᱹᱝ ᱠᱚ, ᱴᱷᱤᱞᱤ ᱠᱚ, ᱚᱱᱠᱟᱜᱮ ᱟᱹᱰᱤ ᱱᱟᱯᱟᱭ ᱱᱟᱯᱟᱭᱟᱜ ᱢᱮᱱᱟᱜᱼᱟ, ᱟᱹᱰᱤ ᱪᱤᱠᱟᱹᱬ ᱪᱤᱠᱟᱹᱬᱟᱜ ᱢᱮᱱᱟᱜᱼᱟ᱾ ᱫᱮᱞᱟ ᱵᱚᱱ ᱱᱤᱛᱚᱝ ᱫᱚᱵᱚ ᱥᱮᱱᱚᱜᱼᱟ ᱱᱚᱛᱮᱱᱟᱜ ᱯᱷᱮᱢᱚᱥ ᱨᱚᱠᱚᱡ ᱦᱟᱴ ᱥᱮᱫ᱾ ᱱᱩᱠᱩ ᱫᱚ ᱥᱩᱞᱟᱹᱭᱯᱟᱲ ᱰᱮᱢ ᱨᱚᱠᱚᱡ᱾ ᱱᱩᱠᱩ ᱫᱚ ᱨᱚᱠᱚᱡ ᱠᱚ ᱰᱟᱹᱝ ᱟᱠᱟᱫ ᱠᱚᱣᱟ᱾ ᱚᱱᱟ ᱥᱩᱨ ᱨᱮᱜᱮ ᱦᱟᱹᱠᱩ ᱠᱚᱦᱚᱸ, ᱡᱷᱩᱨᱟᱹ ᱦᱟᱹᱠᱩ ᱠᱚᱦᱚᱸ᱾ ᱟᱨᱮ, ᱱᱩᱠᱩ ᱫᱚ ᱪᱮᱫ ᱠᱚ ᱵᱷᱟᱜᱽ ᱟᱠᱟᱫ ᱠᱚᱣᱟ ᱡᱷᱩᱨᱤ ᱨᱮᱫᱚ? ᱨᱚᱠᱚᱡ᱾ ᱫᱮᱞᱟ ᱥᱮ ᱵᱚ ᱠᱩᱞᱤ ᱠᱚᱣᱟ ᱪᱮᱫ ᱞᱮᱠᱟ ᱵᱷᱟᱜᱽ ᱠᱚ ᱤᱫᱤᱭᱮᱫᱼᱟ᱾ ᱪᱮᱫ ᱞᱮᱠᱟ ᱡᱷᱩᱨᱤ? 20 ᱴᱟᱠᱟ ᱵᱟᱝ? ᱫᱮᱞᱟ ᱵᱚᱱ ᱱᱤᱛᱚᱝ ᱫᱚᱧ ᱤᱫᱤ ᱯᱮᱭᱟ ᱥᱩᱠᱨᱤ ᱡᱤᱞ ᱦᱟᱴ ᱥᱮᱫ᱾ ᱱᱚᱣᱟ ᱫᱚ ᱦᱟᱸᱜ ᱥᱩᱠᱨᱤ ᱡᱤᱞ ᱠᱟᱱᱟ, ᱰᱮᱠᱪᱤ ᱠᱚᱨᱮ, ᱴᱨᱮ ᱠᱚᱨᱮ᱾ ᱟᱨ ᱱᱚᱰᱮ ᱧᱟᱢᱚᱜᱼᱟ, ᱦᱟᱱᱟ ᱰᱤᱡᱮ ᱦᱚᱸ ᱧᱟᱢᱚᱜᱼᱟ᱾ ᱛᱚ ᱱᱚᱣᱟ ᱵᱮᱜᱽ ᱨᱮᱱᱟᱜ ᱫᱚ ᱱᱟᱦᱟᱜ ᱚᱱᱟ ᱠᱟᱱᱟ᱾ ᱰᱤᱡᱮ ᱢᱟᱱᱮ ᱪᱮᱫ ᱵᱚ ᱵᱩᱡᱷᱟᱹᱣᱮᱫᱼᱟ? ᱦᱟᱱᱟ᱾ ᱵᱷᱤᱰᱤᱭᱳ ᱵᱚ ᱧᱮᱞ ᱯᱩᱨᱟᱹᱣ ᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱫᱼᱟ, ᱠᱚᱢᱮᱱᱴ ᱠᱟᱛᱮ ᱵᱚ ᱞᱟᱹᱭᱟ᱾ ᱚᱱᱟ ᱥᱟᱞᱟᱜ ᱛᱮ ᱵᱷᱤᱰᱤᱭᱳ ᱵᱚ ᱞᱟᱭᱤᱠᱟ, ᱥᱮᱭᱟᱨᱟ᱾ ᱱᱟᱣᱟ ᱜᱮ ᱡᱟᱦᱟᱸᱭ ᱜᱮ ᱱᱚᱣᱟ ᱪᱮᱱᱮᱞ ᱛᱮᱵᱚ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ ᱟᱨ ᱥᱩᱨ ᱨᱮ ᱢᱮᱱᱟᱜ ᱵᱮᱞ ᱟᱭᱠᱚᱱ ᱦᱚᱸ ᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾